ᱪᱮᱫ ᱛᱮ ᱵᱮᱱ ᱟᱡᱚᱭᱮ ᱠᱟᱱᱟ? ᱵᱟᱹᱨᱭᱟᱹᱛᱚᱜ ᱪᱟᱞᱟᱜ ᱞᱟᱦᱟ ᱱᱚᱜᱼᱚᱭ ᱢᱟᱢᱟ ᱡᱟᱢᱟᱭ ᱵᱟᱹᱵᱩ ᱞᱮ ᱥᱟᱡᱟᱣᱮ ᱠᱟᱱᱟ᱾ ᱟᱫᱚ ᱱᱤᱛᱚᱜ ᱫᱚ ᱩᱰᱩᱠᱚᱜ ᱞᱟᱹᱜᱤᱫ᱾ ᱩᱰᱩᱠᱚᱜ ᱠᱟᱱᱟᱞᱮ᱾ ᱟᱫᱚ ᱱᱚᱰᱮ ᱠᱷᱚᱱᱟᱜ ᱥᱟᱹᱛ ᱥᱟᱯᱲᱟᱣ ᱠᱟᱛᱮ ᱟᱫᱚ ᱟᱨᱚ ᱦᱟᱸᱰᱮ ᱱᱚᱜ ᱧᱮᱯᱮᱞ ᱦᱩᱭᱩᱜᱼᱟ ᱟᱥᱚᱞ ᱪᱷᱟᱢᱰᱟ ᱞᱟᱛᱟᱨ, ᱵᱟᱯᱞᱟ ᱪᱷᱟᱢᱰᱟ ᱞᱟᱛᱟᱨ ᱨᱮ᱾ না, না, কিচ্ছু লাগবে না। যারা মানতে জানে, তারা আগে তো দিতে হবে। ᱵᱟᱰᱟᱭ, ᱵᱟᱰᱟᱭ, ᱵᱟᱰᱟᱭ᱾ সুতা আমরা সিফটিন দিয়ে দে না। চোখটা, চোখটা একটু তুলো। সুতা না, না, সিফটিন দিয়ে দে। ᱟᱜᱮ ᱠᱟᱴᱷᱟᱢᱳᱴᱟ ᱠᱚᱨᱚ᱾ ᱪᱮᱫ? ᱱᱚᱜᱼᱚᱭ ᱱᱤᱛᱚᱜ ᱫᱚ ᱟᱹᱭᱩᱵ, ᱛᱟᱞᱟ ᱟᱹᱭᱩᱵ 2ᱴᱟ 2:30ᱴᱟ ᱵᱟᱡᱟᱜ ᱠᱟᱱᱟ᱾ ᱟᱨ ᱚᱸᱫᱟ ᱨᱮᱱᱟᱜ ᱢᱤᱫᱴᱟᱝ ᱡᱟᱭᱜᱟ ᱨᱮᱞᱮ ᱦᱮᱡ ᱟᱠᱟᱱᱟ, ᱵᱟᱹᱨᱭᱟᱹᱛᱚᱜ ᱞᱮ ᱦᱮᱡ ᱟᱠᱟᱱᱟ᱾ ᱟᱨ ᱱᱤᱛᱚᱜ ᱫᱚ ᱵᱟᱹᱨᱭᱟᱹᱛᱚᱜ ᱯᱳᱭᱞᱳ ᱨᱮ ᱦᱮᱡ ᱠᱟᱛᱮ ᱜᱮ ᱡᱚᱢ ᱠᱚ ᱮᱢᱚᱜ ᱠᱟᱱᱟ, ᱞᱟᱦᱟᱛᱮ ᱡᱚᱢ ᱢᱮ, ᱛᱟᱨᱯᱚᱨ ᱫᱟᱨᱟᱢ ᱠᱚ ᱦᱩᱭᱩᱜᱼᱟ᱾ ᱱᱚᱸᱰᱮ ᱜᱮᱞᱮ ᱰᱮᱨᱟ ᱟᱠᱟᱜᱼᱟ᱾ ᱜᱟᱹᱰᱤ ᱠᱚᱞᱮ ᱛᱤᱸᱜᱩ ᱟᱠᱟᱜᱼᱟ ᱱᱚᱸᱰᱮ, ᱵᱮᱥ ᱵᱷᱟᱜᱮ ᱡᱟᱭᱜᱟ ᱠᱟᱱ ᱜᱮᱭᱟ᱾ ᱮᱨᱯᱚᱨᱮ ᱫᱮᱠᱷᱟ ᱡᱟᱠ, ᱚᱱᱟ ᱫᱚ ᱡᱚᱢ ᱵᱟᱲᱟ ᱦᱩᱭ ᱞᱮᱱ ᱜᱮ᱾ ᱚᱱᱮ ᱢᱚᱱᱛᱨᱤ ᱚᱠᱟ ᱥᱮᱫ ᱠᱚ ᱦᱚᱦᱚᱭ ᱠᱟᱱᱟ? ᱦᱳᱭ, ᱡᱚᱢ ᱛᱮ᱾ ᱫᱟᱠᱟ ᱡᱚᱢ ᱛᱮ᱾ ᱱᱚᱜᱼᱚᱭ ᱱᱚᱰᱮ ᱵᱟᱹᱨᱭᱟᱹᱛᱚᱜ ᱦᱮᱡ ᱠᱟᱛᱮ ᱱᱩᱠᱩ ᱠᱟᱹᱴᱤᱡ ᱠᱚ ᱪᱮᱦᱨᱟᱜ ᱠᱟᱱᱟ ᱠᱚ, ᱠᱟᱹᱴᱤᱡ ᱪᱟᱞᱟᱝ᱾ ᱠᱟᱹᱴᱤᱡ ᱛᱩᱞᱟᱹᱣ ᱠᱟᱠᱚ ᱠᱟᱹᱱᱟᱹᱧ᱾ ᱞᱟᱭᱤᱴ ᱠᱟᱹᱴᱤᱡ ᱤᱧ ᱡᱩᱞ ᱠᱮᱜᱼᱟ, ᱯᱷᱟᱨᱪᱟ ᱧᱚᱜ ᱧᱮᱞᱚᱜᱼᱟ ᱮᱸᱰᱮᱠᱷᱟᱱ᱾ ᱯᱩᱡᱟᱹᱭ ᱢᱮ, ᱛᱟᱨᱯᱚᱨ ᱚᱱᱱᱚ ᱠᱤᱪᱷᱩ ᱯᱩᱡᱟᱹᱭ ᱢᱮ᱾ ᱯᱮᱴ ᱯᱩᱡᱟᱹ, ᱛᱟᱨᱯᱚᱨᱮ ᱚᱱᱟ ᱦᱚᱛᱮᱡ ᱛᱮ ᱞᱟᱦᱟ ᱛᱮᱞᱮ ᱡᱚᱢᱮᱜᱼᱟ᱾ ᱦᱳᱭ᱾ ᱡᱚᱢ ᱢᱮ, ᱡᱚᱢ ᱵᱤᱭᱳᱜ ᱢᱮ, ᱫᱟᱲᱮᱜ ᱢᱮ, ᱛᱟᱨᱯᱚᱨᱮ ᱮᱴᱟᱜ ᱠᱟᱹᱢᱤ ᱫᱚ᱾ ᱮᱱᱮᱡ ᱦᱩᱭᱩᱜᱼᱟ ᱥᱮ ᱪᱮᱫ? ᱦᱳᱭ᱾ ᱮᱱᱮᱡ ᱦᱩᱭᱩᱜᱼᱟ, ᱴᱷᱤᱠ᱾ ᱛᱟᱨᱯᱚᱨ ᱡᱚᱢ ᱠᱟᱛᱮ ᱛᱟᱨᱯᱚᱨ ᱦᱟᱸᱜ ᱟᱫᱚ ᱤᱛᱩᱫ ᱥᱤᱸᱫᱩᱨ ᱦᱩᱭᱩᱜᱼᱟ᱾ ᱦᱮᱸ᱾ ᱪᱷᱚᱵᱤ ᱛᱩᱞᱟᱹ ᱞᱟᱜᱼᱟ, ᱪᱷᱚᱵᱤ, ᱪᱷᱚᱵᱤ᱾ ᱪᱷᱚᱵᱤ, ᱦᱮᱸ᱾ ᱮᱭ ᱡᱤᱨᱤ᱾ ᱰᱟᱹᱞ, ᱰᱟᱹᱞ ᱞᱟᱜᱟᱜ, ᱰᱟᱹᱞ ᱞᱟᱜᱟᱜ᱾ ᱰᱟᱹᱞ᱾ ᱦᱮᱸ, ᱦᱮᱸ, ᱦᱮᱸ᱾ আগে পেট পূজা, তারপর অন্য কিছু। নাচ করতে হবে। ᱦᱳᱭ, ᱫᱮᱱ᱾ ᱡᱚᱢ ᱨᱮ ᱵᱮᱥᱛᱚ ᱢᱮᱱᱟᱜ ᱠᱚᱣᱟ᱾ কোন দিকে মুখ করাবে? ᱫᱮᱞᱟ᱾ ᱠᱟᱴᱟ ᱠᱟᱱ ᱛᱟᱭᱟ᱾ ᱦᱮᱸ, ᱦᱩᱭ ᱠᱟᱱᱟ᱾ ᱠᱟᱹᱴᱤᱡ ᱠᱟᱹᱴᱤᱡ ᱥᱠᱮᱞ ᱛᱟᱭ ᱵᱤᱱ᱾ ᱱᱚᱣᱟ ᱫᱚ ᱟᱨᱚ ᱥᱩᱱᱩᱢ ᱡᱚᱨᱚᱜ ᱛᱟᱭᱟ᱾ ᱚᱱᱟ ᱛᱮᱜᱮ ᱢᱤᱫ ᱠᱟᱹᱞᱤᱱ ᱠᱚ ᱛᱳᱭᱨᱤᱭᱮᱫᱟ᱾ ᱱᱤᱛᱚᱜ ᱵᱚᱱ ᱠᱟᱢᱟᱣᱮᱫ ᱠᱚᱣᱟ, ᱵᱟᱠᱷᱟᱱ ᱜᱚᱜᱚ ᱦᱚᱲ ᱫᱚ ᱞᱟᱹᱯᱤᱛ ᱫᱚ, ᱩᱱᱠᱩ ᱫᱚ ᱢᱤᱫᱴᱟᱝ ᱦᱚᱸ ᱫᱚᱢᱮ ᱟᱫᱚ ᱜᱟᱹᱪᱷᱭᱟᱹ ᱢᱟ ᱫᱚ ᱞᱟᱹᱯᱤᱛ ᱜᱮ ᱧᱟᱢ ᱠᱚᱯᱮ ᱥᱮ᱾ ᱫᱟᱢ ᱥᱮᱫ ᱠᱩᱞ ᱫᱚ ᱪᱟᱞᱟᱜ ᱦᱩᱭᱩᱜᱼᱟ᱾ ᱦᱮᱸ᱾ ᱱᱚᱛᱮ ᱜᱟᱹᱪᱷᱭᱟᱹ ᱢᱟ ᱫᱚ ᱞᱟᱹᱯᱤᱛ ᱠᱟᱱᱟ᱾ ᱫᱟᱢ ᱥᱮᱫ ᱠᱩᱞ ᱫᱚ ᱵᱟᱞᱮ ᱪᱟᱞᱟᱜᱼᱟ᱾ ᱜᱟᱹᱪᱷᱭᱟᱹ ᱢᱟ ᱫᱚ᱾ ᱪᱟᱭᱱᱟ ᱞᱟᱹᱯᱤᱛ᱾ ᱪᱟᱭᱱᱟ ᱞᱟᱹᱯᱤᱛ᱾ ᱱᱩᱠᱩ ᱫᱚ ᱵᱤᱫᱮᱥᱤ ᱠᱷᱚᱱ ᱞᱮ ᱟᱹᱜᱩ ᱟᱠᱟᱫ ᱠᱚᱣᱟ, ᱪᱟᱭᱱᱟ ᱞᱟᱹᱯᱤᱛ᱾ ᱱᱚᱣᱟ ᱦᱟᱹᱛᱤ ᱪᱮᱫ ᱞᱮᱠᱟ ᱪᱟᱭᱱᱟ ᱦᱟᱹᱛᱤ ᱦᱮᱱᱟᱜ ᱠᱚᱣᱟ, ᱚᱱᱠᱟᱱ ᱞᱟᱹᱯᱤᱛ ᱫᱚ ᱠᱷᱟᱪ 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 ᱠᱷᱟᱪ᱾ ᱡᱚᱛᱚ ᱠᱚ ᱜᱮᱫᱟ᱾ ᱦᱮᱸ, ᱛᱮᱢᱚᱱ ᱞᱟᱹᱯᱤᱛ᱾ ᱢᱤᱫ ᱫᱷᱟᱣ ᱛᱩᱯᱩᱱ ᱨᱮᱱᱟᱜ ᱪᱟᱱᱥ ᱞᱮ ᱧᱟᱢᱟ, ᱰᱚᱵᱚᱞ ᱰᱚᱵᱚᱞ ᱞᱮ ᱧᱟᱢᱟ᱾ ᱰᱚᱵᱚᱞ ᱰᱚᱵᱚᱞ ᱵᱟᱯᱮ ᱧᱟᱢᱟ ᱟᱫᱚ᱾ ᱮᱭ, ᱵᱮᱥᱤ ᱟᱞᱚᱢ ᱜᱳᱞᱟ ᱥᱮ, ᱟᱢ ᱫᱚᱢ ᱜᱳᱞ ᱠᱟᱱᱟ, ᱫᱚᱢᱮᱢ ᱜᱳᱞ ᱠᱟᱱᱟ᱾ ᱟᱞᱮ ᱞᱮ ᱡᱚᱜ ᱠᱟᱛᱟᱭᱟ ᱛᱚ᱾ ᱚᱱᱟ ᱨᱮᱱᱟᱜ ᱪᱟᱯ ᱟᱞᱚᱯᱮ ᱦᱟᱛᱟᱣᱟ, ᱟᱞᱮ ᱞᱮ ᱡᱚᱜ ᱠᱟᱛᱟᱭᱟ᱾ ᱟᱧᱪᱟᱨ ᱠᱚ ᱠᱟᱹᱢᱤ ᱠᱚ ᱛᱟᱭ ᱤᱫᱤᱭ ᱫᱟᱠᱚ, ᱪᱮᱫ ᱞᱮᱠᱟ ᱵᱩᱡᱽ ᱫᱟ? ᱚᱠᱟᱭᱮᱱᱟᱭ ᱩᱱᱤ ᱠᱨᱤᱥᱴᱱᱚᱱᱚᱜᱚᱨ ᱨᱤᱱᱤᱡ ᱥᱟᱡᱮ ᱵᱟᱹᱦᱩ ᱫᱚ? ᱦᱮᱸ, ᱟᱪᱪᱷᱟ᱾ ᱯᱷᱚᱨᱢ ᱠᱚ ᱫᱮ, ᱯᱷᱚᱨᱢ᱾ ᱠᱩᱲᱤ᱾ ᱫᱚᱢᱮᱢ ᱩᱭᱩᱝ ᱠᱷᱟᱱ ᱫᱚ ᱞᱟᱹᱯᱤᱛ ᱮᱨᱟ᱾ ᱮ ᱵᱟᱵᱟ, ᱱᱩᱠᱤᱱ ᱫᱚ ᱵᱤᱫᱮᱥ ᱠᱷᱚᱱ ᱠᱤᱱ ᱦᱮᱡ ᱠᱟᱱᱟ, ᱱᱩᱠᱩ ᱥᱤᱠᱲᱤ ᱫᱚ ᱚᱠᱟ ᱨᱮᱠᱚ ᱧᱟᱢᱟ? ᱵᱤᱫᱮᱥ ᱨᱮᱱᱟᱜ ᱢᱟᱭᱟᱢ ᱫᱚ, ᱚᱱᱟ ᱫᱚ ᱵᱟᱯᱮ ᱵᱩᱡᱮᱫ ᱫᱚ, ᱪᱮᱫᱟᱜ ᱯᱮ ᱞᱟᱜᱟᱭᱮᱫ ᱠᱚᱣᱟ? ᱟᱢ ᱫᱚ ᱥᱤᱠᱲᱤ ᱞᱟᱜᱟᱭ ᱜᱮᱛᱚ ᱞᱮ ᱫᱚᱦᱚ ᱟᱠᱟᱫ ᱢᱮᱭᱟ᱾ ᱵᱟᱝ, ᱟᱫᱚ ᱡᱚᱢ ᱠᱚ ᱢᱟᱭᱟᱢ ᱫᱚ ᱡᱚᱢ ᱦᱚᱪᱚ ᱠᱚ ᱢᱮ᱾ ᱚᱱᱟ ᱫᱚ ᱟᱨᱚ ᱚᱠᱟ ᱞᱮᱠᱟ ᱪᱷᱟᱛᱟ ᱠᱚ? ᱤᱧᱟᱹᱜ ᱪᱷᱟᱛᱟ᱾ ᱦᱮᱸ? ᱤᱧᱟᱹᱜ ᱪᱷᱟᱛᱟ ᱥᱮ ᱪᱮᱫ ᱪᱷᱟᱛᱟ? ᱦᱮᱸ, ᱡᱟᱯᱟᱱᱤ ᱪᱷᱟᱛᱟ ᱥᱮ ᱪᱮᱫ? ᱡᱟᱯᱟᱱᱤ ᱪᱷᱟᱛᱟ᱾ ᱢᱩᱨᱩ ᱜᱮᱫ ᱞᱮᱠᱷᱟᱡ ᱛᱮ ᱜᱮᱫ ᱠᱮᱫᱟ᱾ ᱥᱩᱱᱩᱡ ᱵᱤᱱ ᱛᱩᱫ ᱦᱚᱪᱚ ᱠᱮᱫᱟ ᱥᱮ ᱪᱮᱫ ᱞᱮᱠᱟ? ᱥᱩᱱᱩᱢ ᱞᱟᱦᱟ ᱜᱮ᱾ ᱳᱭ, ᱳᱭ, ᱮᱭ, ᱮᱭ, ᱥᱚ ᱠᱟᱱᱟ, ᱥᱚ ᱠᱟᱱᱟ᱾ ᱚᱱᱟ ᱟᱲᱟᱜ ᱠᱮᱫᱟᱢ ᱥᱮ? ᱟᱢ ᱡᱚᱢ ᱠᱤᱫᱤᱧ᱾ ᱳᱭ, ᱩᱱᱤ ᱞᱟᱹᱯᱤᱛ, ᱨᱩᱣᱟᱹᱲ ᱢᱮᱭᱟ᱾ ᱞᱟᱹᱯᱤᱛ ᱞᱟᱦᱟᱭ ᱛᱟᱵᱚᱱ ᱠᱷᱟᱱ ᱥᱮ ᱵᱟᱝ ᱥᱚ ᱠᱟᱱᱟ᱾ ᱧᱮᱞ ᱠᱤᱫᱤᱧ᱾ ᱯᱷᱚᱥ ᱠᱟᱨᱮ ᱩᱰᱩᱠ ᱮᱱᱟ᱾ ᱟᱫᱚ ᱛᱟᱭᱚᱢ ᱥᱮᱫ ᱨᱮ ᱪᱮᱫ ᱫᱚ? ᱮᱠᱫᱚᱢ ᱧᱮᱞ᱾ ᱥᱮᱱ ᱠᱤᱱ ᱯᱮᱨᱮᱡ ᱟᱠᱟᱱᱟ, ᱵᱟᱝ? ᱥᱮᱱ ᱫᱚᱵᱤᱱ ᱯᱮᱨᱮᱡ ᱟᱠᱟᱱᱟ? ᱯᱷᱚᱥ ᱯᱷᱚᱥ ᱥᱮ᱾ ᱠᱟᱴᱟ ᱵᱤᱱ ᱦᱮᱲᱦᱮᱫ ᱛᱟᱭᱟ ᱥᱮ ᱪᱮᱫ? ᱦᱮᱸ, ᱫᱚ ᱨᱟᱢᱟ ᱠᱚᱞᱤᱧ ᱧᱮᱞᱮᱫ ᱛᱟᱭᱟ᱾ ᱦᱚᱸ᱾ ᱵᱚᱦᱚᱜ ᱫᱟᱜ ᱠᱟᱹᱴᱤᱡ ᱪᱷᱤᱴᱠᱟᱹᱣ ᱟᱵᱮᱱ ᱟᱨ ᱪᱤᱨᱩᱱ ᱟᱵᱮᱱ ᱟᱨ ᱫᱷᱩᱛᱤ ᱠᱚ᱾ ᱚᱱᱟ ᱫᱟᱜ ᱯᱤᱴᱤᱨ ᱯᱤᱴᱤᱨ ᱵᱟᱝ ᱩᱰᱩᱠᱚᱜᱼᱟ? ᱦᱟᱞᱟᱝ ᱞᱮᱠᱚ ᱢᱮ᱾ ᱦᱮᱸ, ᱢᱟ, ᱢᱟ, ᱞᱩ ᱢᱮ᱾ ᱦᱮᱸ᱾ ᱩᱱᱤ ᱵᱚᱲᱚ ᱵᱚᱲᱚ ᱠᱚ ᱥᱮ, ᱛᱤᱱ ᱫᱤᱱ ᱠᱚ ᱛᱟᱦᱮᱸ ᱠᱟᱱ ᱛᱟᱦᱮᱸ? ᱩᱱᱤ ᱢᱚᱴᱟᱭᱤᱡ ᱠᱟᱱᱟᱭ, ᱢᱚᱴᱟᱭᱤᱡ ᱦᱮᱡ ᱠᱟᱱᱟ᱾ ᱦᱮᱸ, ᱟᱫᱚ ᱤᱱᱟᱹ ᱜᱮ ᱯᱟᱥᱮᱡ᱾ ᱫᱚᱢᱮ ᱠᱚ ᱩᱰᱩᱠᱚᱜ ᱠᱟᱱᱟ᱾ ᱫᱤᱫᱤ ᱫᱚ ᱪᱮᱫ ᱫᱚ ᱜᱚᱥᱮᱡ᱾ ᱤᱱᱟᱹ ᱠᱚ ᱥᱤ ᱜᱚᱥᱮᱡ ᱠᱟᱱᱟ᱾ ᱥᱚ ᱦᱟᱸᱜ᱾ ᱛᱤᱱᱟᱹᱜ ᱤᱭᱟᱹ ᱫᱤᱱ ᱮᱢᱟ ᱠᱚ ᱵᱟᱝ ᱦᱩᱭᱩᱜᱼᱟ᱾ ᱟᱹᱨᱥᱤ ᱛᱮ ᱧᱮᱞᱚᱜ᱾ ᱪᱮᱫᱠᱟ ᱵᱤᱱ ᱪᱤᱨᱩᱱ ᱠᱮᱫᱮᱭᱟ, ᱞᱚᱭᱚ ᱴᱩᱸᱰᱤ ᱠᱮᱫᱮᱭᱟ᱾ ᱢᱟᱞᱟ, ᱢᱟᱞᱟ, ᱢᱟᱞᱟ᱾ ᱢᱟᱞᱟ ᱠᱚ ᱦᱚᱨᱚᱜ ᱟᱭ ᱢᱮ, ᱪᱚᱥᱢᱟ ᱠᱚ, ᱴᱩᱯᱤ ᱠᱚ᱾ ᱵᱟᱹᱧ ᱞᱟᱲᱟᱣ ᱫᱟᱲᱮᱭᱟᱜ ᱠᱟᱱᱟ᱾ ᱚᱱᱟ ᱟᱪᱪᱷᱟ ᱫᱚ ᱵᱟᱝᱠᱚ ᱥᱩᱵᱤᱫᱷᱟᱣᱟ᱾ ᱚᱱᱮ ᱢᱮᱫ ᱠᱚ ᱛᱚᱞᱮᱫ ᱠᱚᱣᱟ, ᱚᱣᱟᱥᱮᱫ ᱠᱚᱣᱟ ᱠᱚ᱾ ᱚᱱᱟ ᱯᱷᱨᱮᱥ ᱚᱣᱟᱥ ᱪᱮᱫ ᱠᱚ ᱢᱮᱛᱟᱜᱼᱟ? ᱚᱠᱟ ᱞᱮᱠᱟᱭ ᱛᱚᱞ ᱟᱫᱮᱭᱟ? ᱚᱱᱟ ᱢᱤᱫ ᱫᱷᱟᱨᱮ ᱢᱮᱫ, ᱢᱤᱫ ᱫᱷᱟᱨᱮ ᱤᱭᱟᱹ᱾ ᱪᱮᱫᱠᱟ ᱧᱮᱞᱚᱜᱼᱟ? ᱚᱸᱰᱮ ᱚᱠᱟ ᱫᱤᱥᱚᱢ ᱨᱮᱭᱟᱜ ᱪᱚᱥᱢᱟ ᱱᱚᱣᱟ? ᱚᱠᱟ ᱵᱟᱡᱟᱨ ᱨᱮ? ᱚᱱᱟ ᱠᱷᱤᱠᱲᱤ ᱞᱮᱠᱟ ᱠᱚ ᱯᱟᱱᱛᱮᱭᱟ᱾ ᱚᱱᱟ ᱪᱮᱫ ᱵᱤᱞᱤᱭᱟ? ᱚᱱᱟ ᱠᱟᱠᱲᱟ ᱵᱤᱞᱤ ᱥᱮ ᱪᱮᱫ ᱠᱟᱠᱲᱟ ᱠᱟᱱᱟ? ᱥᱮ ᱛᱚᱨᱦᱚᱫ ᱵᱤᱞᱤ? ᱵᱮᱨᱮᱜᱟᱜ ᱡᱟᱢᱟ, ᱵᱟᱵᱟ᱾ ᱵᱟᱵᱟᱨᱮ᱾ ᱤᱧ ᱥᱟᱢᱟᱝ ᱠᱷᱚᱱ ᱛᱩᱞᱟᱹᱧ ᱢᱮᱥᱮ, ᱥᱮ ᱪᱤᱠᱟᱹ ᱧᱮᱞᱚᱜ ᱠᱟᱱᱟ? ᱱᱩᱠᱩ ᱫᱚ ᱜᱤᱫᱽᱨᱟᱹ ᱯᱤᱫᱽᱨᱟᱹ ᱫᱚ ᱵᱟᱹᱱᱩᱜ ᱠᱚᱛᱟ ᱠᱚᱣᱟ, ᱵᱟᱝ? ᱥᱤᱝᱜᱮᱞ᱾ ᱟᱞᱮ ᱫᱚ ᱥᱤᱝᱜᱮᱞ, ᱜᱤᱫᱟᱹᱨ ᱯᱤᱫᱟᱹᱨ ᱟᱛᱮ ᱫᱚ ᱛᱤᱱᱟᱹᱜ ᱫᱤᱥᱚᱢ ᱫᱚᱢ ᱫᱟᱬᱟᱱᱟ? ᱦᱮᱸ? ᱪᱮᱫ ᱛᱮ ᱵᱮᱱᱟᱣ ᱦᱚᱪᱚᱭ ᱠᱟᱱᱟ? ᱟᱨ ᱪᱤᱠᱟᱹᱛᱮ ᱟᱨᱚ ᱡᱚᱲᱟ ᱵᱤᱱ? ᱦᱮᱸ? ᱢᱚᱡᱟ, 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 ᱢᱚᱡᱟ᱾ ᱤᱧ ᱵᱮᱱ ᱠᱟᱱᱟ᱾ ᱪᱤᱞᱤ ᱵᱟᱹᱱᱩᱜ ᱠᱚ ᱛᱟᱭᱟ, ᱯᱩᱨᱟᱹ ᱠᱚ ᱦᱮᱡ ᱠᱟᱱᱟ᱾ ᱪᱤᱞᱤ ᱵᱟᱹᱱᱩᱜ ᱠᱚ ᱛᱟᱭᱟ, ᱠᱟᱹᱴᱤᱡ ᱜᱚᱲᱚ ᱟᱭ ᱢᱮ᱾ ᱫᱚ ᱱᱩᱭ ᱫᱚ ᱧᱟᱢᱟᱭ ᱛᱚ᱾ ᱜᱟᱛᱮ ᱜᱟᱛᱮ ᱫᱚ ᱵᱟᱢ ᱵᱩᱡᱟ᱾ ᱥᱟᱹᱲᱤ ᱜᱟᱛᱮ ᱜᱟᱛᱮ᱾ ᱤᱧ ᱫᱚ ᱚᱱᱠᱟᱱᱟᱜ ᱫᱚ ᱵᱟᱹᱧ ᱡᱚᱢᱟ᱾ ᱵᱤᱫᱮᱥᱤ ᱫᱚ ᱞᱟᱹᱰᱩ ᱫᱚ ᱵᱟᱹᱧ ᱡᱚᱢᱟ᱾ ᱵᱟᱝ, ᱵᱟᱝ, ᱩᱱᱤ ᱜᱮ ᱱᱟᱣᱟ ᱱᱟᱣᱟ ᱜᱮ ᱡᱚᱢᱟ᱾ ᱵᱟ, ᱟᱢ ᱦᱚᱸ ᱱᱟᱣᱟ ᱢᱮᱥᱮ ᱛᱮᱦᱮᱧ ᱫᱚ᱾ ᱤᱧ ᱫᱚ ᱛᱮᱦᱮᱧ ᱫᱚ ᱵᱟᱹᱧ ᱱᱟᱣᱟ᱾ ᱯᱷᱚᱥ ᱯᱷᱚᱥ, ᱟᱭᱟᱢ ᱯᱷᱚᱥ ᱯᱷᱚᱥ ᱪᱩᱴᱟ᱾ ᱦᱮᱸ᱾ ᱥᱟᱞᱟ ᱫᱟᱹᱲᱤ ᱠᱚ ᱟᱴᱠᱟ ᱪᱚ᱾ ᱦᱮᱸ, ᱥᱮᱛᱟᱜ ᱞᱮ ᱛᱩᱞ ᱞᱮᱜᱮ᱾ ᱚᱱᱟ ᱟᱹᱜᱩᱭ ᱵᱤᱱ, ᱚᱱᱟ ᱤᱭᱟᱹ ᱟᱹᱜᱩᱭ ᱵᱤᱱ᱾ ᱚᱱᱟ ᱯᱟᱞᱟ ᱴᱚ ᱡᱚᱠᱷᱚᱱ ᱴᱷᱤᱠ᱾